ᱟᱨ ᱛᱤᱦᱤᱧ ᱫᱚ ᱨᱤᱪᱷᱟ ᱨᱚᱯᱚᱱ ᱦᱩᱭᱩᱜ ᱠᱟᱱᱟ᱾ ᱨᱤᱪᱷᱟ ᱨᱚᱯᱚᱱ, ᱨᱤᱪ ᱫᱚ ᱵᱟᱝ ᱠᱟᱱᱟ ᱯᱟᱯᱟ, ᱯᱷᱩᱞᱣᱟᱨᱤ ᱠᱟᱱᱟ, ᱯᱷᱩᱞᱣᱟᱨᱤ᱾ ᱦᱮᱸ? ᱟᱨ ᱚᱱᱛᱮ ᱨᱮ ᱵᱟᱹᱵᱩ ᱫᱚ ᱪᱮᱫ ᱮ ᱪᱤᱠᱟᱹᱭ ᱠᱟᱱ ᱛᱟᱞᱮᱭᱟ? ᱩᱱᱤ ᱥᱟᱵᱚᱞ ᱛᱮ ᱥᱚᱵᱚᱜ ᱵᱟᱲᱟᱭ ᱠᱟᱱᱟᱭ ᱩᱱᱤ᱾ ᱟᱨ ᱥᱮ ᱛᱤᱦᱤᱧᱟᱜ ᱣᱮᱫᱟᱨ ᱯᱩᱨᱟᱹ ᱢᱚᱡᱽ, ᱢᱤᱫ ᱜᱷᱟᱹᱲᱤᱡ ᱞᱟᱦᱟ ᱜᱮ ᱫᱟᱜ ᱠᱟᱫᱟ, ᱯᱩᱨᱟᱹ ᱥᱩᱦᱟᱣᱱᱟ ᱮᱠᱫᱚᱢ, ᱟᱹᱰᱤ ᱢᱚᱡᱽ ᱟᱹᱭᱠᱟᱹᱜ ᱠᱟᱱᱟ, ᱨᱮᱭᱟᱲ ᱨᱮᱭᱟᱲ᱾ ᱪᱮᱫ ᱢᱤᱫᱴᱟᱝ? ᱦᱮᱸ? ᱦᱮᱸ, ᱤᱱᱟᱹᱜ ᱜᱮ ᱚᱱᱠᱟᱢ ᱵᱟᱡᱟᱜ ᱥᱮ ᱵᱟᱝ? ᱦᱮᱸ? ᱳᱭ ᱠᱟᱱᱟ᱾ ᱟᱨ ᱦᱚᱸ ᱚᱱᱛᱮ ᱨᱮ ᱦᱩᱭᱩᱜ ᱠᱟᱱᱟ, ᱦᱚᱸ ᱱᱚᱸᱰᱮ ᱵᱟᱹᱵᱩ ᱟᱡ ᱯᱟᱯᱟ ᱜᱮ ᱨᱚᱦᱚᱭ ᱞᱮᱫ ᱛᱟᱞᱮᱭᱟ ᱫᱟᱨᱮ, ᱛᱚ ᱚᱱᱟ ᱫᱚ ᱜᱚᱡ ᱮᱱᱟ᱾ ᱞᱟᱦᱟ ᱵᱚᱪᱷᱚᱨ ᱞᱮ ᱨᱚᱦᱚᱭ ᱞᱮᱫᱟ ᱥᱮ, ᱟᱫᱚ ᱚᱱᱟᱛᱮ ᱟᱨᱦᱚᱸ ᱱᱚᱜᱼᱚᱭ ᱱᱤᱭᱟᱹ ᱵᱚᱪᱷᱚᱨ ᱫᱚ ᱱᱚᱜᱼᱚᱭ ᱱᱚᱣᱟ ᱱᱟᱣᱟᱱᱟᱜ᱾ ᱟᱨ ᱱᱚᱸᱰᱮ ᱫᱚ ᱚᱱᱠᱟᱱ ᱫᱟᱨᱮ ᱞᱟᱹᱜᱤᱫ ᱞᱮ ᱨᱚᱦᱚᱭ ᱫᱟ, ᱡᱟᱦᱟᱸ ᱜᱟᱹᱭ ᱵᱟᱠᱚ ᱡᱚᱢ, ᱵᱟᱠᱷᱟᱱ ᱫᱚ ᱟᱹᱰᱤ ᱢᱩᱥᱠᱤᱞ, ᱱᱚᱛᱮ ᱯᱩᱨᱟᱹ ᱜᱟᱹᱭ ᱰᱟᱝᱨᱟ ᱠᱚ ᱦᱤᱡᱩᱜᱼᱟ ᱥᱮ᱾ ᱱᱚᱛᱮ ᱱᱚᱣᱟᱴᱟᱜ ᱫᱚ ᱵᱟᱠᱚ ᱡᱚᱢᱟ ᱥᱮ ᱪᱮᱫ ᱯᱟᱯᱟ? ᱵᱟᱹᱵᱩ ᱟᱡ ᱯᱟᱯᱟ ᱫᱚ ᱯᱩᱨᱟᱹ ᱪᱤᱞᱤ ᱠᱚ ᱢᱮᱱᱟ, ᱨᱤᱪᱷᱟ ᱨᱚᱯᱚᱱ ᱨᱮ ᱟᱹᱰᱤ ᱤᱱᱴᱟᱨᱮᱥᱴ ᱦᱮᱱᱟᱜ ᱛᱟᱭᱟ᱾ ᱛᱚ ᱦᱚᱸᱜᱼᱚ ᱱᱟ ᱰᱷᱮᱨ ᱨᱚᱦᱚᱭ ᱡᱟᱣᱨᱟ ᱟᱠᱟᱫᱟ, ᱱᱚᱜᱼᱚᱭ ᱛᱤᱱᱟᱹᱜ ᱱᱚᱣᱟ ᱞᱮ ᱵᱟᱸᱫᱮ ᱟᱠᱟᱫᱟ, ᱦᱟᱱᱮ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱦᱟᱹᱵᱤᱡ᱾ ᱛᱚ ᱱᱚᱣᱟ ᱫᱚ ᱱᱩᱭᱟᱜ ᱠᱳᱥᱤᱥ ᱛᱮᱜᱮ᱾ ᱦᱮᱸ? ᱩᱫᱷᱟᱨ, ᱦᱮᱸ, ᱩᱫᱷᱟᱨ ᱣᱟᱞᱟ ᱵᱷᱤ᱾ ᱟᱨ ᱚᱱᱟ ᱩᱞ ᱫᱚ 4 ᱵᱚᱪᱷᱚᱨ ᱜᱟᱱ ᱦᱩᱭᱱᱟ ᱥᱮ, ᱚᱱᱟ ᱛᱮᱜᱮ ᱩᱱᱟᱹᱜ ᱢᱚᱡᱽ ᱫᱟᱨᱮ ᱠᱟᱱ ᱛᱟᱞᱮᱭᱟ ᱚᱱᱟ ᱩᱞ ᱦᱚᱸ᱾ ᱟᱨ ᱱᱚᱣᱟ ᱥᱟᱜᱣᱟᱱ ᱠᱚᱢᱟ ᱠᱚ ᱨᱚᱦᱚᱭ ᱠᱟᱫᱟ ᱚᱠᱚᱭ ᱣᱚᱱ ᱵᱤᱵᱷᱟᱜᱽ ᱣᱟᱞᱟ, ᱢᱚᱡᱽ ᱜᱮ ᱚᱱᱟᱛᱮ ᱱᱚᱜᱼᱚᱭ ᱯᱩᱨᱟᱹ ᱜᱟᱡᱟᱲ ᱠᱟᱱᱟ ᱵᱟᱥᱮ? ᱪᱮᱫ? ᱥᱟᱹᱲᱤᱢ ᱵᱟᱸᱫᱮ ᱦᱚᱪᱚᱭᱤᱧᱟ? ᱦᱚᱲ ᱞᱤᱧ ᱧᱟᱢ ᱞᱮᱫᱮᱭᱟ ᱰᱟᱦᱟᱨ ᱨᱮ, ᱛᱤᱸᱜᱩ ᱠᱟᱱ ᱛᱟᱦᱮᱱ ᱞᱤᱧ᱾ ᱟᱫᱚᱭ ᱢᱮᱱᱫᱟ, "ᱮᱭ, 10 ᱴᱟᱠᱟ ᱨᱮᱱᱟᱜ ᱦᱟᱺᱰᱤ ᱧᱩ ᱦᱚᱪᱚᱧ ᱢᱮ᱾" ᱢᱮᱱᱫᱟ, "ᱟᱹᱞᱤᱧ ᱫᱚ ᱦᱟᱺᱰᱤ ᱵᱮᱱ ᱧᱩ ᱦᱚᱪᱚᱧᱟ, ᱡᱚᱛᱚ ᱵᱤᱨᱤᱧ ᱢᱟᱜ ᱪᱟᱵᱟᱭ ᱛᱟᱵᱮᱱᱟ᱾" ᱚᱠᱚᱭᱟᱜ ᱠᱤᱥᱟᱹᱭ ᱞᱟᱹᱭᱮᱫ ᱠᱟᱱᱟ ᱢᱚᱱᱳᱡᱽ, ᱚᱠᱚᱭᱴᱟᱜ ᱦᱚᱲᱟᱜ, ᱵᱩᱞ ᱢᱩᱸᱰᱟᱹ ᱦᱚᱲᱟᱜ? ᱚ, ᱩᱱᱤ ᱫᱚ ᱢᱮᱱᱫᱟ ᱯᱷᱚᱨᱮᱥᱴ ᱣᱟᱞᱟ ᱠᱟᱱᱟ ᱞᱟᱝ ᱥᱮ, ᱦᱟᱝ? ᱛᱤᱨᱮ? ᱮ ᱢᱚᱱᱳᱡᱽ, ᱚᱱᱟ ᱛᱚ ᱟᱨ ᱦᱚᱲ ᱦᱚᱸ ᱥᱮ ᱟᱹᱰᱤ ᱵᱚᱫᱢᱟᱥ ᱠᱚ ᱛᱟᱦᱮᱱᱟ᱾ ᱱᱚᱣᱟ ᱛᱤᱱᱟᱹᱜ ᱢᱚᱡᱽ ᱵᱟᱦᱟᱣ ᱠᱟᱱᱟ, ᱦᱤᱡᱩᱜ ᱟᱠᱚ, ᱟᱹᱣᱨᱤ ᱠᱚ ᱴᱩᱸᱜᱟᱹᱭ ᱠᱟᱜ ᱠᱟᱱᱟ, ᱟᱨ ᱠᱚ ᱡᱤ ᱠᱟᱜ ᱠᱟᱱᱟ, ᱟᱨ ᱠᱚ ᱜᱤᱰᱤ ᱠᱟᱜ ᱠᱟᱱᱟ᱾ ᱢᱚᱛᱞᱚᱵ ᱚᱱᱠᱟ ᱫᱚ ᱵᱟᱝ ᱡᱟᱹᱨᱩᱲ, ᱢᱚᱡᱽ ᱜᱮ ᱛᱤᱱᱟᱹᱜ ᱢᱚᱡᱽ ᱵᱟᱦᱟᱣ ᱠᱟᱱᱟ, ᱠᱚᱭᱚᱜ ᱵᱟᱲᱟ ᱢᱚᱡᱽ ᱜᱮ᱾ ᱟᱨ ᱦᱚᱸ ᱚᱱᱛᱮ ᱨᱮ ᱱᱚᱣᱟ ᱡᱩᱵᱟ ᱵᱟᱦᱟ ᱦᱚᱸ ᱞᱮᱣᱮᱨ ᱠᱚᱫᱚᱨ ᱫᱟᱲᱮ ᱠᱟᱱᱟ, ᱮᱠᱫᱚᱢ ᱱᱟᱱᱦᱟ ᱜᱮ, ᱤᱭᱟᱹ ᱜᱮ ᱵᱟᱝ ᱤᱭᱟᱹᱜ ᱠᱟᱱᱟ, ᱢᱚᱴᱟ ᱵᱟᱝ ᱢᱚᱴᱟᱜ ᱠᱟᱱᱟ᱾ ᱪᱤᱠᱟᱹᱛᱮ ᱵᱟᱝ ᱢᱚᱴᱟᱜ ᱠᱟᱱ ᱛᱟᱵᱮᱱᱟ ᱯᱟᱯᱟ? फूल तोड़ना मना है, वरना 500 रुपया देना पड़ेगा। ᱦᱮᱸ, ᱵᱟᱹᱵᱩ ᱥᱟᱹᱦᱤ ᱢᱮᱱᱫᱟ, ᱱᱚᱰᱮ ᱵᱚ ᱚᱞ ᱠᱟᱜ ᱡᱚᱛᱚ ᱫᱟᱨᱮ ᱴᱷᱮᱡ, ᱯᱷᱩᱞ ᱛᱳᱲᱱᱟ ᱢᱟᱱᱟ ᱦᱮ᱾ ᱧᱮᱞ ᱞᱮᱠᱷᱟᱱ ᱯᱷᱟᱭᱤᱱ ᱞᱟᱜᱟᱜᱼᱟ᱾ ᱚᱸᱰᱮ ᱱᱚᱣᱟ ᱦᱚᱸ ᱵᱟᱦᱟ ᱮᱦᱚᱵ ᱠᱟᱱᱟ, ᱱᱚᱣᱟ ᱠᱷᱟᱱ ᱫᱚ ᱱᱚᱜᱼᱚᱭ ᱢᱚᱡᱽ ᱜᱮ ᱥᱩᱠᱷ ᱜᱟᱭᱟ ᱞᱮᱠᱤᱱ᱾ ᱟᱨ ᱦᱟᱱᱟ ᱠᱚᱨᱮ ᱦᱚᱸ ᱚᱱᱠᱟ ᱜᱮ ᱵᱟᱦᱟ ᱫᱟᱨᱮ ᱠᱟᱱ ᱜᱮᱭᱟ, ᱠᱤᱭᱩᱸᱠᱤ ᱦᱟᱱᱟ ᱱᱟᱠᱷᱟ ᱞᱟᱹᱴᱩ ᱫᱟᱨᱮ ᱦᱮᱱᱟᱜᱼᱟ ᱥᱮ, ᱚᱱᱟ ᱤᱭᱟᱹᱛᱮ ᱱᱚᱣᱟ ᱱᱟᱠᱷᱟ ᱫᱚ ᱮᱠᱮᱱ ᱵᱟᱦᱟ ᱫᱟᱨᱮ ᱜᱮᱞᱮ ᱨᱚᱦᱚᱭ ᱠᱟᱜᱼᱟ᱾ ᱟᱨ ᱦᱟᱱᱮ ᱦᱟᱱᱛᱮ ᱦᱚᱸ ᱨᱚᱦᱚᱭ ᱞᱮᱫᱟᱞᱮ, ᱚᱱᱟ ᱦᱚᱸ ᱨᱮᱭᱟᱜ ᱵᱟᱸᱫᱤ ᱫᱚ ᱨᱟᱹᱯᱩᱫ ᱤᱭᱟᱹ ᱪᱟᱵᱟᱭᱮᱱᱟ, ᱚᱲᱮᱡ ᱪᱟᱵᱟᱭᱮᱱᱟ᱾ ᱜᱟᱹᱭ ᱠᱚ ᱜᱟᱥᱟᱜᱼᱟ ᱥᱮ, ᱚᱱᱟᱛᱮ ᱚᱱᱟ ᱫᱚ ᱚᱲᱮᱡ ᱟᱠᱟᱱᱟ᱾ ᱦᱟᱱᱟ ᱟᱲᱮ ᱨᱮᱭᱟᱜ ᱦᱟᱱᱟ, ᱚᱱᱟ ᱨᱮᱦᱚᱸ ᱦᱟᱸᱜ ᱟᱨ ᱛᱷᱚᱲᱟ ᱫᱟᱜ ᱵᱟᱲᱟᱭ ᱧᱚᱜ ᱞᱟᱹᱜᱤᱫ ᱚᱱᱛᱮ ᱦᱚᱸ ᱦᱟᱸᱜ ᱞᱮ ᱨᱚᱦᱚᱭᱟ ᱦᱟᱸᱜ ᱟᱨᱦᱚᱸ ᱦᱟᱸᱜ ᱫᱟᱨᱮ ᱱᱤᱭᱟᱹ ᱫᱟᱜ ᱨᱮ᱾ क्या हुआ? ᱪᱮᱫ ᱵᱟᱹᱵᱩ? ᱪᱤᱠᱟᱹᱭ? ᱢᱟ ᱯᱞᱟᱥ ᱛᱮ ᱟᱭᱟᱜ ᱩᱵ ᱮ ᱤᱭᱟᱹᱭ ᱠᱟᱱᱟ, ᱡᱤ ᱱᱩᱭ ᱜᱤᱫᱽᱨᱟᱹ ᱫᱚ᱾ देखो मेरा बाल ले लो। ᱟᱪᱠᱟ ᱦᱮᱡ ᱜᱚᱫ ᱱᱟ᱾ देखो मेरा बाल ले लो। बदमाश बाबू, नहीं करो ऐसे, दर्द करेगा। तो मेरा बाल ले लो। ᱚ, ᱞᱟᱹᱵᱤᱫ ᱜᱮᱭᱟ ᱦᱟᱥᱟ ᱫᱚ, ᱢᱤᱫ ᱜᱷᱟᱹᱲᱤᱡ ᱞᱟᱜᱟᱜ ᱱᱟ᱾ एक बार लो ना। ᱢᱟ ᱢᱚᱱᱳᱡᱽ ᱵᱟᱹᱵᱩ ᱦᱩᱭᱱᱟ ᱦᱟᱱᱮ᱾ हमको भी, हम भी लेंगे। ये लो बिल मेरा होगा, मेरे नाम। हाँ, ठीक है, लो। ᱵᱟᱹᱵᱩ ᱤᱭᱟᱹ ᱠᱟᱫᱟ, ᱱᱤᱛᱚᱜ ᱫᱚ ᱵᱟᱹᱵᱩᱭ ᱨᱚᱦᱚᱭᱮᱫᱟ᱾ मेरे नाम से। शिवांश मरांडी जिंदाबाद। गोबर भाई। ᱞᱮᱠᱤᱱ ᱨᱚᱦᱚᱭ ᱠᱮᱫᱟ, ᱦᱟᱱᱟ ᱠᱷᱟᱱ ᱫᱚ ᱚᱠᱟ ᱴᱷᱮᱱ ᱨᱚᱦᱚᱭᱟ ᱛᱚᱵᱮ? ᱢᱤᱫᱴᱷᱮᱡ? ᱢᱚᱛᱞᱚᱵ ᱦᱟᱱᱛᱮ ᱦᱚᱸ ᱠᱷᱟᱹᱞᱤ ᱜᱮᱭᱟ? ᱦᱮᱸ, ᱢᱤᱫᱴᱷᱮᱡ ᱠᱷᱟᱹᱞᱤ ᱜᱮᱭᱟ᱾ तो पेड़ के लिए कुछ बोलो। हम लोग को हॉलीडे होमवर्क मिल गया साइंस में। पेड़ के बारे में? असली पत्ता चिपकाना है। अच्छा, किसका पत्ता चिपकाना है? इसका भी। अच्छा। और इसके बारे में थोड़ा सा कुछ लिखना है। हाँ। ᱛᱟᱦᱮᱸ ᱠᱟᱱᱟ ᱚᱸᱰᱮ ᱥᱮ? ᱵᱟᱹᱵᱩ ᱫᱚ ᱚᱱᱟ ᱫᱟᱨᱮ ᱛᱮ ᱜᱟᱛᱮᱜ ᱠᱟᱱᱟ ᱩᱱᱤ᱾ ᱤᱱᱟᱹᱜᱮ ᱚᱱᱠᱟᱭ ᱢᱮ᱾ ᱟᱨ ᱱᱤᱛᱚᱜ ᱫᱚ ᱚᱱᱮ ᱚᱱᱠᱟ ᱵᱟᱸᱫᱤ ᱠᱟᱜ ᱦᱩᱭᱩᱜᱼᱟ, ᱜᱟᱹᱭ ᱰᱟᱝᱨᱟ ᱠᱷᱚᱱ ᱵᱟᱧᱪᱟᱣ ᱦᱩᱭᱩᱜᱼᱟ᱾ हम पेड़ लगा दिए, अब ये मेरा पेड़ है। शिवांश का पेड़ है ना? तुम्हें नाम भी लिखना पड़ेगा क्या? मेरा कितना, हाँ, गंदा। धो के आओ। एक बार हम चैन चेंज किए, ठीक किए। ᱪᱩᱭᱞᱩ ᱯᱮ᱾ ᱵᱟᱹᱵᱩ ᱫᱚ ᱢᱩ ᱵᱟᱵᱟᱫᱮᱭᱟ, ᱛᱤ ᱢᱟ ᱞᱚᱥᱚᱜ ᱠᱟᱱ ᱛᱟᱭ, ᱟᱫᱚᱧ ᱜᱟᱹᱫᱩᱨ ᱠᱟᱭ ᱠᱟᱱᱟ᱾ ᱜᱟᱹᱫᱩᱨ ᱪᱤᱫᱤᱧᱟᱭ᱾